ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ᱾ ᱟᱨ ᱵᱟᱹᱫᱽ ᱥᱮᱱ ᱫᱟᱬᱟᱱ ᱵᱚᱱ ᱦᱮᱡ ᱟᱠᱟᱱᱟ, ᱡᱟᱹᱯᱩᱫ ᱟᱵᱚᱱ ᱠᱟᱱᱟᱭ ᱱᱚᱛᱮ ᱢᱟ᱾ ᱟᱫᱚ ᱵᱟᱹᱫᱽ ᱥᱮᱱ ᱫᱟᱬᱟᱱ ᱧᱚᱜᱮᱜᱼᱟ ᱵᱚ ᱠᱟᱹᱡ, ᱪᱮᱫ ᱞᱮᱠᱟ ᱛᱤᱱᱟᱹᱜ ᱞᱚᱥ ᱨᱮ ᱢᱮᱱᱟᱜ ᱵᱚᱱᱟ, ᱛᱤᱱᱟᱹᱜ ᱯᱷᱟᱭᱫᱟ ᱨᱮ ᱢᱮᱱᱟᱜ ᱵᱚᱱᱟ, ᱧᱮᱞ ᱤᱫᱤ ᱧᱚᱜᱮᱜᱼᱟ ᱵᱚᱱ᱾ ᱟᱨ ᱱᱤᱭᱟᱹ ᱫᱷᱟᱨᱮ, ᱱᱤᱭᱟᱹ ᱨᱟᱥᱛᱟ ᱥᱩᱨ ᱠᱚᱨᱮᱱᱟᱜ ᱫᱚ ᱯᱩᱨᱟᱹ ᱫᱟᱜ ᱢᱮᱱᱟᱜᱼᱟ᱾ ᱟᱨ ᱵᱟᱹᱫᱽ ᱠᱚᱨᱮ ᱢᱟ ᱡᱟᱦᱟᱸ ᱠᱚ ᱜᱩᱲᱫᱟᱹᱣ ᱠᱟᱱᱟ ᱚᱱᱟ, ᱟᱨ ᱱᱚᱣᱟ ᱢᱟ ᱵᱟᱹᱭᱦᱟᱹᱲ ᱮᱨᱤᱭᱟ ᱠᱟᱱᱟ᱾ ᱱᱚᱛᱮ ᱢᱟ ᱱᱚᱝᱠᱟᱛᱮ ᱡᱟᱦᱟᱸ ᱛᱤᱱᱟᱹᱜ ᱜᱮ ᱤᱨ ᱠᱚᱜᱼᱟ ᱱᱟᱦᱟᱜ, ᱯᱨᱟᱭ ᱡᱚᱛᱚ ᱫᱷᱟᱨᱟ ᱜᱮ ᱩᱱᱩᱢ ᱠᱚᱜᱼᱟ᱾ ᱧᱮᱞ ᱵᱟᱲᱟ ᱧᱚᱜᱟ ᱵᱚᱱ ᱱᱚᱣᱟ ᱠᱚᱨᱮ ᱪᱮᱫ ᱞᱮᱠᱟ᱾ ᱟᱫᱚ ᱵᱚᱱ ᱦᱟᱸᱜ ᱜᱚᱴᱟ ᱵᱚᱱ ᱫᱟᱬᱟᱭᱮᱜᱼᱟ ᱱᱤᱭᱟᱹ ᱥᱩᱨ ᱠᱚᱨᱮ ᱫᱚ᱾ ᱫᱟᱜ ᱢᱟ ᱪᱷᱟᱯᱟᱨ ᱪᱷᱩᱯᱩᱨ ᱱᱚᱜᱼᱚᱭ ᱮᱦᱚᱵ ᱮᱱ᱾ ᱜᱚᱴᱟ ᱵᱟᱹᱫᱽ ᱜᱮ ᱯᱟᱞᱮᱫ ᱢᱮᱱᱟᱜᱼᱟ ᱱᱟᱦᱟᱜ᱾ ᱟᱵᱚ ᱢᱤᱫ ᱫᱤᱱ ᱱᱚᱛᱮ ᱨᱮᱵᱚᱱ ᱤᱨ ᱠᱮᱜᱼᱟ, ᱩᱱ ᱡᱚᱦᱚᱜ ᱫᱚ ᱱᱚᱣᱟ ᱠᱚᱨᱮ ᱩᱱᱟᱹᱜ ᱫᱟᱜ ᱦᱚᱸ ᱵᱟᱭ ᱞᱤᱸᱡᱤᱱ ᱠᱟᱱ ᱛᱟᱦᱮᱸᱫ᱾ ᱛᱮᱦᱮᱧ ᱡᱟᱦᱟᱸ ᱞᱮᱠᱟ ᱞᱤᱸᱡᱤᱱ ᱠᱟᱱᱟ, ᱦᱚᱞᱟ ᱧᱤᱫᱟᱹ ᱟᱹᱰᱤ ᱡᱳᱨᱮ ᱵᱚᱡᱽᱲᱟᱣ ᱟᱠᱟᱫ ᱫᱚ, ᱟᱹᱰᱤ ᱥᱚᱠᱛᱚᱭ ᱫᱟᱜ ᱟᱠᱟᱫᱼᱟ᱾ ᱚᱱᱟ ᱤᱫᱤ ᱛᱮ ᱱᱚᱜᱼᱚ ᱱᱚᱝᱠᱟ ᱯᱟᱹᱪᱷᱞᱟᱹ ᱥᱮᱫ ᱯᱮ ᱧᱮᱞᱮᱫ ᱪᱮ ᱛᱟᱵᱚᱱ ᱪᱮᱫ ᱞᱮᱠᱟ ᱞᱤᱸᱡᱤᱱ ᱠᱟᱱᱟ᱾ ᱱᱚᱣᱟ ᱠᱚᱨᱮᱱᱟᱜ ᱫᱚ ᱛᱤᱱᱟᱹᱜ ᱜᱟᱱ ᱵᱟᱹᱫᱽ ᱪᱚ ᱱᱟᱦᱟᱜ ᱦᱩᱲᱩ ᱠᱚ ᱩᱱᱩᱢ ᱧᱚᱜ ᱟᱠᱟᱱᱟ᱾ ᱟᱞᱮ ᱦᱚᱸ ᱵᱷᱟᱹᱵᱤ ᱞᱮᱫᱼᱟ ᱞᱮ ᱛᱟᱦᱮᱸᱫ ᱛᱮᱦᱮᱧ ᱦᱩᱱᱟᱹᱝ ᱞᱮ ᱤᱨᱟ ᱱᱩᱠᱩ ᱠᱟᱹᱢᱤ ᱜᱮ ᱵᱟᱹᱭᱦᱟᱹᱲ ᱦᱩᱱᱟᱹᱝ᱾ ᱟᱫᱚ ᱱᱚᱜᱼᱚ ᱱᱚᱝᱠᱟ ᱤᱫᱤ ᱛᱮ ᱱᱟᱦᱟᱜ ᱰᱨᱚᱯ ᱠᱮᱜᱼᱟ ᱵᱚᱱ ᱟᱨ ᱱᱚᱣᱟ ᱠᱚᱨᱮ ᱩᱱᱩᱢ ᱟᱠᱟᱱᱟ ᱦᱩᱲᱩ᱾ ᱱᱚᱛᱮ ᱠᱚᱫᱚ ᱩᱱᱩᱢ ᱟᱠᱟᱱᱟ ᱦᱩᱲᱩ, ᱩᱱᱟᱹᱜ ᱰᱷᱮᱨ ᱫᱟᱜ ᱢᱮᱱᱟᱜᱼᱟ᱾ ᱱᱚᱣᱟ ᱠᱚᱨᱮ ᱩᱱᱩᱢ ᱟᱠᱟᱱᱟ᱾ ᱯᱨᱟᱭ ᱡᱚᱛᱚ ᱞᱮᱠᱟ ᱫᱷᱟᱨᱟ ᱜᱮ ᱞᱚᱦᱚᱫ ᱟᱠᱟᱱᱟ᱾ ᱡᱟᱦᱟᱸ ᱛᱤᱱᱟᱹᱜ ᱜᱮ ᱱᱚᱣᱟ ᱠᱚᱨᱮ ᱢᱮᱱᱟᱜ ᱵᱟᱹᱫᱽ ᱨᱮ ᱤᱨ ᱠᱟᱛᱮᱫ ᱠᱚ ᱱᱚᱜᱼᱚ ᱱᱚᱝᱠᱟ ᱠᱚ ᱜᱤᱛᱤᱡ ᱦᱚᱴᱚ ᱟᱠᱟᱫ, ᱱᱚᱝᱠᱟ ᱡᱚᱛᱚ ᱞᱮᱠᱟ ᱫᱷᱟᱨᱟ ᱜᱮ᱾ ᱞᱚᱥ ᱜᱮᱢ ᱵᱩᱡᱷᱟᱹᱣᱟ ᱱᱚᱜᱼᱚ ᱱᱚᱝᱠᱟ᱾ ᱮᱱᱠᱷᱟᱱ ᱵᱷᱟᱹᱵᱤ ᱢᱟ ᱛᱤᱱᱟᱹᱜ ᱥᱚᱠᱛᱚᱭ ᱫᱟᱜ ᱟᱠᱟᱜᱼᱟ᱾ ᱱᱚᱜᱼᱚᱭ ᱵᱚᱱ ᱧᱮᱞᱮᱫ ᱪᱮᱫ ᱞᱮᱠᱟ ᱫᱟᱜ ᱛᱚᱸᱵᱟ ᱟᱠᱟᱱᱟ᱾ ᱢᱟᱱᱮ ᱞᱚᱥ ᱜᱮᱢ ᱵᱩᱡᱷᱟᱹᱣᱟ, ᱪᱟᱹᱥᱤ ᱠᱚ, ᱡᱟᱦᱟᱸ ᱛᱤᱱᱟᱹᱜ ᱜᱮ ᱪᱟᱹᱥᱤ ᱠᱚ ᱢᱮᱱᱟᱜ ᱠᱚ, ᱫᱩᱠ ᱜᱮ ᱵᱩᱡᱷᱟᱹᱜᱼᱟ᱾ ᱞᱚᱦᱚᱫᱚᱜᱼᱟ ᱥᱮ ᱦᱩᱲᱩ᱾ ᱵᱟᱠᱷᱟᱱ ᱢᱤᱫ ᱫᱤᱱ ᱦᱤᱞᱳᱜ ᱱᱚᱛᱮ ᱨᱮᱜᱮ ᱵᱚᱱ ᱤᱨ ᱠᱮᱜᱼᱟ, ᱤᱱᱟᱹ ᱦᱤᱞᱳᱜ ᱫᱚ ᱱᱚᱣᱟ ᱠᱚᱨᱮ ᱫᱟᱜ ᱜᱮ ᱵᱟᱭ ᱛᱟᱦᱮᱸ ᱞᱮᱱᱟ᱾ ᱠᱤᱪᱷᱤ ᱠᱤᱪᱷᱤ ᱞᱚᱥᱚᱫ ᱞᱚᱥᱚᱫ ᱵᱟᱹᱭᱦᱟᱹᱲ ᱮᱨᱤᱭᱟ ᱠᱟᱱ ᱫᱚ, ᱮᱱᱠᱷᱟᱱ ᱠᱤᱪᱷᱤ ᱠᱤᱪᱷᱤ ᱞᱚᱥᱚᱫ ᱚᱫᱟ ᱜᱮᱭᱟ ᱛᱟᱦᱮᱸᱫ, ᱟᱨ ᱛᱮᱦᱮᱧ ᱫᱚ ᱯᱩᱨᱟᱹ ᱵᱟᱹᱫᱽ ᱜᱮ ᱞᱚᱦᱚᱫ ᱟᱠᱟᱱᱟ, ᱢᱟᱱᱮ ᱫᱟᱜ ᱛᱚᱸᱵᱟ ᱟᱠᱟᱱᱟ᱾ ᱱᱤᱛᱚᱜ ᱫᱚ ᱱᱚᱣᱟ ᱵᱚᱱ ᱤᱨ ᱞᱟᱜᱼᱟ, ᱱᱚᱣᱟ ᱠᱚᱨᱮ ᱯᱩᱨᱟᱹ ᱫᱟᱜ ᱟᱨ ᱫᱟᱜ ᱜᱮ᱾ ᱟᱨ ᱪᱮᱫ ᱵᱚᱱ ᱢᱮᱱ ᱫᱟᱲᱮᱭᱟᱜᱼᱟ? ᱪᱮᱛᱟᱱ ᱵᱟᱞᱟ ᱡᱟᱦᱟᱸᱭ ᱢᱮᱱᱟ ᱚᱱᱟ ᱜᱮᱥᱮ᱾ ᱱᱚᱣᱟ ᱠᱚᱨᱮ ᱯᱩᱨᱟᱹ ᱠᱚ ᱮᱥᱮᱫ ᱟᱠᱟᱫᱼᱟ᱾ ᱦᱟᱞᱟᱸᱠᱤ ᱱᱚᱣᱟ ᱠᱚᱫᱚ ᱩᱱᱟᱹᱜ ᱵᱟᱭ ᱞᱚᱦᱚᱫ ᱟᱠᱟᱱᱟ, ᱪᱮᱫᱟᱜ ᱥᱮ ᱱᱚᱣᱟ ᱛᱤᱨᱯᱚᱞ ᱛᱮᱠᱚ ᱮᱥᱮᱫ ᱟᱠᱟᱫᱼᱟ ᱪᱮ, ᱟᱨ ᱱᱚᱜᱼᱚ ᱱᱚᱣᱟ ᱠᱚᱫᱚ ᱞᱚᱦᱚᱫ ᱟᱠᱟᱱᱟ᱾ ᱚᱱᱮ, ᱟᱨ ᱫᱟᱜ ᱚᱱᱟ ᱡᱟᱭᱜᱟ ᱨᱮ ᱡᱚᱢᱟᱜ ᱠᱟᱱᱟ, ᱮᱱᱠᱷᱟᱱ ᱟᱨᱦᱚᱸ ᱰᱮᱧᱡᱟᱨ ᱞᱚᱦᱚᱫᱚᱜᱼᱟ ᱱᱟᱦᱟᱜ᱾ ᱱᱚᱣᱟ ᱠᱚᱨᱮ ᱯᱩᱨᱟᱹ, ᱱᱚᱣᱟ ᱠᱚᱨᱮ ᱠᱚ ᱮᱥᱮᱫ ᱟᱠᱟᱫ᱾ ᱛᱮᱦᱮᱧ ᱫᱚ ᱱᱟᱦᱟᱜ ᱵᱟᱹᱫᱽ ᱥᱮᱫ ᱵᱚᱱ ᱫᱟᱬᱟᱱ ᱠᱟᱱᱟ᱾ ᱚᱱᱟ ᱠᱚᱨᱮ ᱢᱮᱱᱟᱜᱼᱟ, ᱚᱱᱮ ᱛᱚᱨᱟ᱾ ᱵᱟᱹᱫᱽ ᱥᱮᱫ ᱠᱚᱦᱚᱸ ᱵᱚᱱ ᱫᱟᱬᱟ ᱟᱹᱜᱩ ᱠᱮᱜᱼᱟ, ᱚᱱᱛᱮ ᱨᱮᱦᱚᱸ ᱟᱹᱰᱤ ᱠᱚᱲᱟ ᱦᱩᱲᱩ ᱠᱚ ᱞᱚᱦᱚᱫ ᱟᱠᱟᱱᱟ᱾ ᱟᱨ ᱜᱚᱴᱟ ᱚᱱᱠᱟ ᱛᱮᱵᱚᱱ ᱫᱟᱬᱟ ᱟᱹᱜᱩ ᱠᱮᱜᱼᱟ, ᱡᱟᱦᱟᱸ ᱛᱤᱱᱟᱹᱜ ᱜᱮ ᱱᱤᱭᱟᱹ ᱮᱞᱟᱠᱟ ᱨᱮ ᱛᱟᱦᱮᱸ ᱞᱮᱱᱟ, ᱜᱚᱴᱟ ᱵᱚᱱ ᱫᱟᱬᱟ ᱟᱹᱜᱩ ᱠᱮᱜᱼᱟ᱾ ᱠᱟᱛᱮ ᱚᱲᱟᱜ ᱵᱚᱱ ᱥᱮᱴᱮᱨᱱᱟ᱾ ᱱᱤᱛᱚᱜ ᱫᱚ ᱚᱲᱟᱜ ᱥᱮᱫ ᱨᱮ ᱢᱤᱫ ᱫᱷᱟᱣ ᱵᱚᱱ ᱠᱟᱹᱢᱤ ᱵᱟᱲᱟ ᱧᱚᱜ ᱞᱮᱜᱮ, ᱪᱮᱫ ᱠᱟᱹᱢᱤ ᱠᱚ ᱢᱮᱱᱟᱜᱼᱟ᱾ ᱟᱨ ᱛᱮᱦᱮᱧ ᱢᱟ ᱠᱟᱹᱢᱤ ᱪᱟᱞᱟᱣ ᱦᱚᱸ ᱵᱟᱭ ᱜᱟᱱ ᱞᱮᱱᱟ᱾ ᱪᱚᱞᱚ, ᱪᱚᱞᱚ᱾ ᱪᱮᱫ ᱮᱢ ᱥᱟᱵ ᱟᱠᱟᱫᱼᱟ? ᱫᱟᱜ ᱤᱧ ᱤᱫᱤᱭᱮᱫᱼᱟ᱾ ᱞᱟᱭᱤᱱ ᱠᱚ ᱵᱟᱹᱱᱩᱜ ᱟᱹᱱᱤᱡ, ᱮᱱᱟᱝ ᱥᱮᱛᱟᱜ ᱠᱷᱚᱱ ᱟᱞᱮ ᱟᱞᱮ ᱛᱤᱱᱟᱹᱜ ᱜᱟᱱ ᱚᱲᱟᱜ ᱪᱚ ᱠᱚᱨᱮᱱᱴ ᱵᱟᱭ ᱛᱟᱦᱮᱸ ᱞᱮᱱᱟ, ᱟᱫᱚ ᱚᱱᱟ ᱠᱚᱵᱚᱱ ᱡᱩᱛᱨᱟᱹᱣ ᱠᱮᱫ ᱛᱮ ᱱᱤᱛᱚᱜ ᱫᱟᱜ ᱠᱚ ᱵᱟᱹᱦᱩᱭ ᱟᱹᱜᱩ ᱛᱟᱨᱟ ᱠᱟᱱᱟ᱾ ᱵᱟᱨᱦᱮ ᱥᱮᱫ ᱠᱚᱢᱟ ᱟᱹᱰᱤ ᱡᱳᱨ ᱵᱚᱱ ᱫᱟᱬᱟ ᱠᱮᱜᱼᱟ, ᱧᱮᱞ ᱠᱮᱫ ᱜᱮᱭᱟ ᱵᱚᱱ ᱪᱮᱫ ᱞᱮᱠᱟ ᱦᱩᱲᱩ ᱠᱚ ᱞᱚᱦᱚᱫ ᱟᱠᱟᱱᱟ᱾ ᱟᱨ ᱫᱟᱠᱟ ᱞᱟᱹᱭ ᱧᱚᱜ ᱢᱮ᱾ ᱥᱚᱲᱮ ᱫᱟᱠᱟ᱾ ᱥᱚᱲᱮ᱾ ᱛᱮᱦᱮᱧ ᱫᱚᱵᱚᱱ ᱥᱚᱲᱮᱭᱟ ᱱᱟᱦᱟᱜ᱾ ᱱᱮᱜᱼᱮ ᱱᱤᱭᱟᱹ ᱪᱮᱞᱟᱝ ᱨᱮ᱾ ᱠᱚᱢ ᱜᱮᱭᱟ ᱵᱚᱱ, ᱚᱱᱟ ᱤᱫᱤ ᱛᱮ ᱱᱟᱦᱟᱜ ᱥᱚᱲᱮ ᱧᱚᱜᱮᱜᱼᱟ ᱵᱚᱱ ᱛᱮᱦᱮᱧ ᱫᱚ᱾ ᱪᱮᱫ ᱵᱚᱱ ᱥᱚᱲᱮᱭᱟ ᱞᱟᱹᱭ ᱢᱮ? ᱫᱟᱹᱞ, ᱵᱟᱦᱟ ᱠᱚᱵᱤ, ᱟᱹᱞᱩ ᱡᱚᱛᱚᱣᱟᱜ ᱢᱮᱥᱟ᱾ ᱟᱨ ᱟᱵᱚ ᱫᱚ ᱱᱚᱜᱼᱚ ᱱᱚᱝᱠᱟ ᱪᱮᱞᱟᱝ ᱨᱮᱜᱮ ᱫᱤᱱ ᱜᱮ ᱪᱮᱞᱟᱝ ᱨᱮᱜᱮ ᱵᱚᱱ ᱪᱚᱸᱫᱟᱭᱮᱜᱼᱟ ᱫᱟᱠᱟ ᱫᱚ᱾ ᱩᱛᱩ ᱜᱮ ᱱᱟᱦᱟᱜ ᱠᱷᱟᱹᱞᱤ ᱚᱱᱟ ᱯᱷᱚᱨᱮᱱ ᱪᱮᱞᱟᱝ ᱨᱮ᱾ ᱟᱨ ᱵᱟᱠᱷᱟᱱ ᱫᱚ ᱟᱵᱚ ᱫᱚ ᱴᱩᱠᱩᱡ ᱨᱮᱜᱮ᱾ ᱴᱩᱠᱩᱡ ᱨᱮᱱᱟᱜ ᱥᱤᱵᱤᱞ ᱵᱷᱤᱱᱟᱹ ᱜᱮ ᱵᱩᱡᱷᱟᱹᱜ ᱫᱚ ᱪᱮ? ᱴᱩᱠᱩᱡ ᱫᱟᱠᱟ ᱥᱤᱵᱤᱞ ᱵᱷᱤᱱᱟᱹ ᱜᱮ ᱵᱩᱡᱷᱟᱹᱜᱼᱟ᱾ ᱚᱱᱟ ᱤᱫᱤ ᱛᱮ ᱟᱵᱚ ᱫᱚ ᱴᱩᱠᱩᱡ ᱨᱮᱜᱮ ᱪᱚᱸᱫᱟᱭᱟ ᱵᱚᱱ᱾ ᱟᱨ ᱯᱟᱹᱪᱷᱞᱟᱹ ᱥᱮᱫ ᱨᱮ ᱫᱚ ᱵᱟᱹᱧ ᱫᱷᱚᱨᱟᱣ ᱟᱠᱟᱫᱟ, ᱢᱟ ᱠᱮᱢᱨᱟ ᱨᱮ ᱜᱤᱧ ᱫᱷᱚᱨᱟᱣ ᱟᱠᱟᱫ᱾ ᱚᱠᱚᱭ ᱦᱤᱡᱩᱜ ᱠᱟᱱᱟ ᱯᱟᱹᱪᱷᱞᱟᱹ ᱨᱮ, ᱤᱧ ᱫᱚ ᱵᱟᱹᱧ ᱧᱮᱞ ᱡᱚᱝ ᱠᱟᱱᱟ᱾ ᱛᱤᱨᱮᱢ ᱦᱮᱡ ᱮᱱᱟ? ᱩᱠᱩ ᱩᱠᱩ ᱛᱮᱢ ᱦᱮᱡ ᱟᱠᱟᱱᱟ ᱪᱮ? ᱩᱠᱩ ᱩᱠᱩ ᱛᱮ ᱦᱮᱡ ᱟᱠᱟᱱᱟ ᱟᱨ ᱱᱚᱰᱮ ᱡᱷᱟᱢᱯᱟ ᱟᱠᱟᱱᱟᱭ᱾ ᱤᱧ ᱫᱚ ᱵᱟᱹᱧ ᱫᱷᱚᱨᱟ ᱟᱠᱟᱫ ᱛᱮ, ᱠᱮᱢᱨᱟ ᱨᱤᱧ ᱧᱮᱞᱮ ᱠᱟᱱᱟ, ᱤᱧ ᱚᱠᱚᱭ ᱟᱨᱟᱜ ᱜᱮ᱾ ᱚᱞᱚᱜ ᱠᱟᱱᱟᱢ ᱪᱮ ᱛᱟᱦᱮᱸᱫ? ᱦᱳᱭ, ᱛᱩᱲᱤ ᱥᱩᱱᱩᱢ ᱫᱚ᱾ ᱛᱩᱲᱤ ᱥᱩᱱᱩᱢ? ᱦᱳᱭ᱾ ᱛᱩᱲᱤ ᱥᱩᱱᱩᱢ ᱪᱤᱠᱟᱹᱭᱟᱢ? ᱚᱴᱚ, ᱚᱴᱚ᱾ 1, 2, 3, ᱮᱱᱟ᱾ ᱛᱩᱲᱤ ᱥᱩᱱᱩᱢ ᱤᱫᱤ ᱦᱮᱡ ᱟᱠᱟᱱᱟᱭ, ᱛᱩᱲᱤ ᱥᱩᱱᱩᱢ ᱚᱡᱚᱜ ᱧᱚᱜ᱾ ᱨᱟᱵᱟᱝ ᱠᱟᱱ ᱫᱚ ᱚᱱᱟ ᱛᱮᱢ ᱚᱡᱚᱜᱟ? ᱦᱮᱸ? ᱨᱟᱵᱟᱝ ᱠᱟᱱ ᱫᱚ ᱪᱮ? ᱚᱱᱟ ᱤᱫᱤ ᱛᱮ ᱟᱫᱚ ᱛᱩᱲᱤ ᱥᱩᱱᱩᱢ ᱦᱟᱸᱜ ᱚᱡᱚᱜ ᱧᱚᱜ ᱫᱚ᱾ ᱪᱮᱫ ᱫᱟᱠᱟ ᱪᱮ ᱩᱛᱩ ᱡᱚᱢᱟᱭ? ᱱᱚᱰᱮ ᱥᱚᱲᱮ ᱫᱟᱠᱟᱭ ᱟᱵᱚ ᱛᱮᱦᱮᱧ ᱫᱚᱢ ᱡᱚᱢᱟ ᱪᱮ ᱵᱟᱝᱟ? ᱟᱞᱚᱢ ᱡᱟᱹᱯᱤᱫᱟ, ᱦᱳᱭ᱾ ᱡᱚᱢᱟᱹᱧ᱾ ᱡᱚᱢᱟᱢ? ᱟᱞᱚᱢ ᱡᱟᱹᱯᱤᱫᱟ, ᱦᱳᱭ᱾ ᱦᱳᱭ, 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 ᱦᱳᱭ᱾ ᱟᱨ ᱩᱱᱟᱹᱜ ᱰᱷᱮᱨ ᱛᱮᱢ ᱫᱚᱛᱚ ᱟᱠᱟᱱᱟ, ᱦᱮᱸ? ᱟᱨ ᱨᱚᱦᱚᱲ ᱦᱚᱸ ᱵᱟᱭ ᱨᱚᱦᱚᱲᱚᱜ ᱠᱟᱱᱟ ᱱᱚᱝᱠᱟ ᱡᱟᱹᱯᱩᱫ ᱨᱮ᱾ ᱪᱮᱫ? ᱵᱟᱦᱟ ᱠᱚᱵᱤ᱾ ᱫᱟᱹᱞ ᱥᱩᱢᱩᱝ᱾ ᱟᱨ ᱫᱟᱹᱞ ᱜᱮ ᱠᱩᱥᱤᱭᱟᱜᱼᱟᱭ ᱱᱩᱭ ᱫᱚ᱾ ᱪᱮᱫ ᱦᱚᱸ ᱵᱟᱭ ᱠᱩᱥᱤᱭᱟᱜᱼᱟ, ᱫᱟᱹᱞ ᱜᱮ᱾ ᱳ ᱵᱟᱵᱟ ᱨᱮ, ᱢᱟᱹᱨᱤᱪ ᱫᱚ ᱟᱞᱚᱢ ᱢᱮᱥᱟᱭᱟ᱾ ᱢᱟᱹᱨᱤᱪ ᱫᱚ ᱟᱞᱚᱢ ᱢᱮᱥᱟᱭᱟ, ᱦᱟᱲᱦᱟᱫ ᱠᱟᱱᱟ᱾ ᱦᱟᱲᱦᱟᱫ ᱮᱱᱟ? ᱫᱟᱫᱤ, ᱵᱩᱰᱷᱤᱜ ᱠᱟᱱ ᱜᱮᱭᱟᱢ᱾ ᱢᱚᱪᱟ ᱠᱚ ᱵᱟᱠᱚ ᱜᱷᱚᱪᱮ ᱵᱟᱲᱟᱭᱟ᱾ ᱦᱟᱸᱰᱮ ᱠᱚ ᱧᱮᱞᱮᱫ ᱢᱮᱭᱟ᱾ ᱪᱮᱫᱟᱜ ᱮᱢ ᱜᱷᱚᱪᱮᱜᱼᱟ ᱢᱚᱪᱟ? ᱟᱨ ᱜᱮ ᱚᱱᱠᱟ ᱠᱚ ᱢᱮᱥᱮ ᱢᱟ᱾ ᱡᱚᱦᱟᱨ ᱜᱮ, ᱡᱚᱦᱟᱨ ᱜᱮ᱾ ᱚᱱᱠᱟ ᱫᱚ ᱵᱟᱝ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ᱾ ᱟᱹᱞᱩ, ᱵᱟᱦᱟ ᱠᱚᱵᱤ, ᱫᱟᱹᱞ ᱟᱨ ᱵᱤᱞᱟᱹᱛᱤ ᱫᱚ ᱵᱟᱹᱱᱩᱜ ᱟᱹᱱᱤᱡ ᱛᱟᱵᱚᱱ, ᱱᱤᱭᱟᱹ ᱛᱮᱜᱮ ᱱᱟᱦᱟᱜ᱾ ᱞᱟᱹᱣ᱾ ᱦᱳᱭ, ᱞᱟᱹᱣ ᱱᱟᱦᱟᱜ ᱱᱚᱣᱟ ᱨᱮᱜᱮ᱾ ᱞᱟᱹᱣ ᱦᱚᱸ ᱱᱟᱦᱟᱜ ᱱᱚᱣᱟ ᱨᱮᱜᱮ ᱵᱚᱱ ᱢᱮᱥᱟᱭᱮᱜᱼᱟ᱾ ᱩᱱᱟᱹᱜ ᱫᱟᱜ ᱨᱮᱫᱚ ᱚᱠᱚᱭ ᱵᱤᱞᱟᱹᱛᱤ ᱫᱚ ᱠᱤᱨᱤᱧ ᱟᱹᱜᱩᱭᱟ ᱟᱨᱦᱚᱸ? ᱵᱟᱠᱷᱟᱱ ᱛᱮᱦᱮᱧ ᱦᱩᱱᱟᱹᱝ ᱦᱟᱴ ᱦᱩᱭᱩᱜ ᱠᱟᱱᱟ ᱡᱷᱚᱨᱟᱰᱤ ᱨᱮ ᱪᱮ? ᱛᱮᱦᱮᱧ ᱫᱚ ᱜᱩᱨᱩᱵᱟᱨ ᱦᱟᱴ, ᱟᱞᱮ ᱴᱷᱮᱱ ᱫᱚ ᱡᱷᱚᱨᱟᱰᱤ ᱦᱟᱴ᱾ ᱟᱨ ᱢᱤᱫ ᱚᱸᱰᱮ᱾ ᱫᱟᱠᱟ ᱵᱚᱱ ᱡᱚᱢ ᱞᱮᱜᱮ᱾ ᱡᱚᱢ ᱠᱚᱵᱚᱱ ᱦᱩᱭ ᱠᱮᱜᱼᱟ ᱡᱚᱛᱚ ᱯᱩᱨᱟᱹ ᱠᱚᱢᱯᱞᱤᱴ᱾ ᱠᱚᱢᱯᱞᱤᱴ ᱪᱮ ᱵᱟᱝ ᱞᱟᱹᱭ ᱢᱮ? ᱡᱚᱢ ᱦᱚᱸ ᱠᱚᱢᱯᱞᱤᱴ ᱪᱮ? ᱯᱩᱨᱟᱹ ᱛᱚᱨᱟ ᱪᱮᱞᱟᱝ ᱫᱚ ᱯᱩᱨᱟᱹ ᱵᱚᱱ ᱠᱷᱟᱹᱞᱤ ᱠᱟᱫᱟ᱾ ᱛᱮᱦᱮᱧ ᱫᱚ ᱯᱩᱨᱟᱹ ᱠᱷᱟᱹᱞᱤ᱾ ᱚᱱᱠᱟ ᱜᱤᱧ ᱪᱚᱸᱫᱟ ᱟᱠᱟᱫᱟ᱾ ᱮᱱᱟᱝ ᱥᱟᱨᱮᱡ ᱜᱮ ᱱᱟᱦᱟᱜ, ᱡᱟᱦᱟᱸ ᱵᱟᱥᱠᱮ ᱫᱟᱠᱟ ᱥᱟᱨᱮᱡ ᱞᱮᱱᱟ, ᱤᱱᱟᱹᱜᱮ ᱥᱟᱨᱮᱡ ᱟᱠᱟᱱᱟ᱾ ᱟᱨ ᱵᱟᱠᱷᱟᱱ ᱛᱮᱦᱮᱧ ᱡᱟᱦᱟᱸ ᱥᱚᱲᱮ ᱞᱮᱱᱟ, ᱚᱱᱟ ᱫᱚ ᱯᱩᱨᱟᱹ ᱵᱚᱱ ᱪᱟᱵᱟ ᱠᱟᱫᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱟ᱾ ᱡᱟᱦᱟᱸᱭ ᱠᱚ ᱡᱩᱫᱤ ᱵᱚᱱ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱞᱚ ᱵᱚᱱ ᱦᱤᱲᱤᱧ ᱢᱟ᱾ ᱟᱨ ᱚᱱᱮ ᱚᱱᱠᱟ ᱵᱟᱹᱫᱽ ᱥᱮᱫ ᱠᱚᱵᱚᱱ ᱧᱮᱞ ᱠᱮᱜᱼᱟ, ᱪᱮᱫ ᱞᱮᱠᱟ ᱦᱩᱲᱩ ᱠᱚᱦᱚᱸ ᱞᱚᱦᱚᱫ ᱟᱠᱟᱱᱟ ᱟᱨ ᱯᱩᱨᱟᱹ ᱡᱚᱵᱮ ᱟᱠᱟᱱᱟ᱾ ᱟᱨ ᱵᱟᱹᱭᱦᱟᱹᱲ ᱮᱨᱤᱭᱟ ᱫᱚ ᱡᱟᱹᱥᱛᱤ ᱫᱚ ᱡᱚᱵᱮ ᱟᱠᱟᱱᱟ᱾ ᱪᱮᱛᱟᱱ ᱠᱚᱨᱮᱱᱟᱜ ᱵᱟᱹᱫᱽ ᱦᱚᱸ, ᱚᱱᱟ ᱨᱮᱦᱚᱸ ᱚᱱᱠᱟ ᱜᱮ ᱫᱟᱜ ᱠᱚᱫᱚ ᱛᱚᱸᱵᱟ ᱞᱮᱱ ᱜᱮᱭᱟ᱾ ᱚᱱᱟ ᱠᱚᱨᱮᱱᱟᱜ ᱢᱟᱠᱚ ᱨᱟᱠᱟᱵ ᱟᱠᱟᱫᱼᱟ, ᱚᱱᱟ ᱵᱟᱹᱭᱦᱟᱹᱲ ᱠᱚᱨᱮᱱᱟᱜ ᱡᱟᱹᱥᱛᱤ ᱱᱟᱜ ᱞᱚᱦᱚᱫ ᱟᱠᱟᱱᱟ, ᱡᱚᱵᱮ ᱟᱠᱟᱱᱟ, ᱡᱟᱦᱟᱸ ᱠᱚᱠᱚ ᱤᱨ ᱟᱠᱟᱫᱼᱟ᱾ ᱟᱨ ᱡᱟᱦᱟᱸ ᱠᱚ ᱵᱟᱫᱷᱟ ᱟᱠᱟᱱᱟ, ᱚᱱᱟ ᱠᱚᱫᱚ ᱞᱚᱦᱚᱫ ᱟᱠᱟᱱ ᱜᱮᱭᱟ ᱚᱱᱟ ᱠᱚ᱾ ᱛᱚ ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾